ᱛᱚ ᱭᱟᱨ ᱠᱚᱲᱟ ᱠᱚ, ᱪᱮᱫ ᱞᱮᱠᱟ ᱢᱮᱱᱟᱜ ᱯᱮᱭᱟ, ᱪᱮᱫ ᱞᱮᱠᱟ ᱵᱟᱝ, ᱤᱧ ᱫᱚ ᱵᱟᱹᱧ ᱵᱟᱲᱟᱭᱟ, ᱠᱚᱢᱮᱱᱴ ᱠᱟᱛᱮ ᱞᱟᱹᱭᱟᱹᱧ ᱛᱟᱵᱚᱱ ᱯᱮ᱾ ᱟᱨ ᱤᱧ ᱫᱚ ᱛᱮᱦᱮᱧ ᱵᱟᱨ ᱯᱮ ᱦᱚᱲ ᱢᱮᱱᱟᱜ ᱞᱮᱭᱟ ᱱᱤᱛᱚᱜ᱾ ᱛᱚ ᱱᱚᱜᱼᱚᱭ ᱧᱮᱞ ᱛᱟᱵᱚᱱ ᱯᱮ, ᱟᱨ ᱱᱚᱜᱼᱚᱭ ᱱᱚᱱᱛᱮ ᱨᱮ ᱢᱤᱫᱴᱮᱱ ᱡᱤᱨᱟᱹᱣ ᱠᱟᱱᱟ᱾ ᱛᱚ ᱛᱮᱦᱮᱧ ᱟᱞᱮ ᱦᱟᱸᱜ ᱞᱮ ᱪᱟᱞᱟᱜ ᱞᱟᱹᱜᱤᱫ ᱦᱟᱹᱴᱤᱭᱟᱹ, ᱡᱟᱢᱟ ᱦᱟᱹᱴᱤᱭᱟᱹ᱾ ᱛᱚ ᱟᱹᱣᱨᱤ ᱞᱮ ᱨᱮᱰᱤᱜᱼᱟ, ᱟᱨ ᱪᱮᱫ ᱪᱚᱞᱮ ᱪᱤᱠᱟᱹᱭᱟ ᱦᱟᱸᱜ, ᱚᱱᱟ ᱫᱚ ᱤᱧ ᱦᱚᱸ ᱵᱟᱹᱧ ᱵᱟᱲᱟᱭᱟ᱾ ᱯᱞᱟᱱ ᱢᱟ ᱢᱮᱱᱟᱜ ᱵᱚᱞᱮ ᱪᱟᱞᱟᱜ ᱨᱮᱱᱟᱜ, ᱛᱚ ᱪᱟᱞᱟᱜ ᱠᱟᱱᱟᱞᱮ ᱥᱮ ᱵᱟᱝ, ᱪᱟᱞᱟᱜ ᱠᱷᱟᱱ ᱦᱟᱸᱜ ᱞᱮ ᱯᱷᱤᱨᱤᱧ ᱧᱮᱞ ᱦᱚᱪᱚ ᱯᱮᱭᱟ᱾ ᱛᱚ ᱴᱷᱤᱠ ᱜᱮᱭᱟ, ᱛᱚ ᱱᱩᱭᱟᱜ ᱵᱷᱟᱥᱚᱱ ᱛᱷᱚᱲᱟ ᱜᱟᱱ ᱟᱸᱡᱚᱢ ᱛᱟᱭ ᱯᱮ ᱱᱚᱜᱼᱚᱭ᱾ ᱦᱮᱸ, ᱦᱩᱭᱱᱟ, ᱦᱩᱭᱱᱟ᱾ ᱵᱚᱦᱚᱜ ᱠᱟᱱᱟ᱾ ᱢᱟ ᱵᱮ, ᱦᱟᱭ ᱵᱮᱱ ᱭᱟ᱾ ᱢᱟ, ᱦᱟᱹᱱᱤ ᱦᱚᱸ ᱚᱱᱛᱮ ᱪᱟᱞᱟᱣ ᱮᱱᱟ᱾ ᱠᱷᱟᱹᱞᱤ ᱫᱟᱜ ᱫᱟ᱾ ᱠᱷᱟᱹᱞᱤ ᱫᱟᱜ ᱫᱟ᱾ ᱠᱟᱹᱢᱤ ᱤᱭᱟᱹᱛᱮ ᱦᱟᱹᱴᱤᱭᱟᱹ ᱦᱚᱸ ᱵᱟᱞᱮ ᱪᱟᱞᱟᱣ ᱫᱟᱲᱮᱭᱟᱜ ᱠᱟᱱᱟ᱾ ᱟᱹᱰᱤ ᱢᱩᱥᱠᱤᱞ ᱟᱹᱭᱠᱟᱹᱜ ᱠᱟᱱᱟ᱾ ᱦᱮᱸ, ᱚᱱᱠᱟ ᱛᱤᱸᱜᱩ ᱵᱟᱲᱟᱭ ᱦᱩᱭᱩᱜ ᱠᱟᱱᱟ ᱠᱩᱞᱦᱤ ᱢᱩᱪᱟᱹᱫ ᱨᱮ᱾ ᱠᱟᱹᱢᱤ ᱵᱟᱝ ᱦᱩᱭᱩᱜ ᱠᱟᱱᱟ ᱢᱚᱡᱽ ᱛᱮ᱾ ᱛᱚ ᱴᱷᱤᱠ ᱜᱮᱭᱟ, ᱵᱷᱤᱰᱤᱭᱳ ᱨᱮ ᱵᱮᱱᱟᱣ ᱛᱟᱦᱮᱱ ᱛᱟᱵᱚᱱ ᱯᱮ᱾ ᱟᱹᱰᱤ ᱢᱚᱡᱽ ᱟᱹᱭᱠᱟᱹᱜᱼᱟ ᱦᱟᱸᱜ ᱛᱮᱦᱮᱧᱟᱜ ᱵᱞᱚᱜ ᱫᱚ᱾ ᱟᱨ ᱟᱹᱰᱤ ᱠᱟᱡᱟᱠ ᱠᱟᱹᱢᱤ ᱦᱩᱭᱩᱜ ᱠᱟᱱᱟ, ᱞᱚᱥᱚᱫ ᱵᱟᱲᱟ ᱠᱟᱹᱱᱟᱹᱧ᱾ ᱧᱮᱞ ᱫᱟᱲᱮᱭᱟᱜ ᱟᱨ ᱩᱱᱤ ᱢᱤᱫᱴᱮᱱ ᱜᱚᱜ ᱟᱹᱜᱩᱭᱮᱫᱟ ᱱᱟᱦᱮᱞ᱾ ᱞᱚᱥᱚᱫ ᱠᱮᱫᱟ᱾ ᱪᱚᱞᱚ ᱴᱷᱤᱠ ᱜᱮᱭᱟ, ᱵᱷᱤᱰᱤᱭᱳ ᱨᱮ ᱵᱮᱱᱟᱣ ᱛᱟᱦᱮᱱ ᱛᱟᱵᱚᱱ ᱯᱮ᱾ ᱪᱟᱞᱟᱜ ᱠᱷᱟᱡ ᱞᱟᱝ ᱱᱚᱜᱼᱚᱭ ᱜᱟᱹᱰᱤ, ᱟᱨ ᱪᱟᱞᱟᱜ ᱦᱩᱭᱩᱜ ᱠᱷᱟᱡ ᱦᱟᱸᱜ, ᱪᱟᱞᱟᱜ ᱞᱟᱹᱜᱤᱫ ᱞᱮ ᱵᱚᱞᱮ, ᱛᱚ ᱟᱹᱣᱨᱤ ᱞᱮ ᱥᱟᱯᱲᱟᱣ ᱩᱛᱟᱹᱨᱚᱜᱼᱟ, ᱛᱚ ᱥᱟᱯᱲᱟᱣ ᱞᱟᱹᱜᱤᱫ ᱦᱟᱸᱜ᱾